ᱪᱟᱹᱴᱩᱣᱟᱹ ᱦᱚᱲᱟᱜ ᱢᱤᱫᱴᱮᱡ ᱜᱩᱱᱤᱧ ᱞᱟᱹᱭ ᱟᱯᱮ ᱠᱟᱱ ᱛᱟᱵᱚᱱᱟ, ᱴᱷᱤᱠ ᱜᱮᱭᱟ? ᱪᱟᱹᱴᱩᱣᱟᱹ ᱦᱚᱲ ᱟᱹᱰᱤ ᱦᱚᱲ ᱜᱮ ᱵᱟᱠᱚ ᱠᱩᱥᱤᱭᱟᱠᱚᱣᱟ, ᱢᱮᱱᱠᱷᱟᱱ ᱩᱱᱠᱩᱣᱟᱜ ᱢᱤᱫᱴᱮᱡ ᱜᱩᱱ ᱢᱮᱱᱟᱜᱼᱟ᱾ ᱛᱚ ᱪᱟᱹᱴᱩᱣᱟᱹ ᱦᱚᱲ ᱵᱟᱝ, ᱢᱟᱱᱮ ᱡᱟᱦᱟᱸ, ᱢᱟᱱᱮ ᱩᱱᱠᱩ ᱴᱷᱮᱡ ᱩᱯᱚᱥᱛᱷᱤᱛ ᱵᱩᱫᱽᱫᱷᱤ ᱛᱟᱦᱮᱱ ᱠᱟᱱ ᱛᱟᱠᱚᱣᱟ, ᱩᱯᱚᱥᱛᱷᱤᱛ ᱵᱩᱫᱽᱫᱷᱤ ᱛᱟᱦᱮᱱ ᱠᱟᱱ ᱛᱟᱠᱚᱣᱟ, ᱯᱨᱮᱡᱮᱱᱴ ᱴᱟᱭᱤᱢ, ᱮᱠᱫᱚᱢ ᱯᱨᱮᱡᱮᱱᱴ, ᱢᱟᱱᱮ ᱟᱹᱰᱤ ᱛᱩᱲᱤ ᱜᱷᱩᱲᱤ ᱡᱟᱦᱟᱱᱟᱜ ᱨᱤᱯᱞᱟᱭ ᱨᱮᱭᱟᱜ ᱢᱟᱭᱤᱱᱰ, ᱩᱱᱠᱩ ᱴᱷᱮᱡ ᱢᱟᱭᱤᱱᱰ ᱥᱮᱴ ᱢᱮᱱᱟᱜᱼᱟ᱾ ᱟᱨ ᱩᱱᱠᱩᱣᱟᱜ ᱵᱟᱝ ᱢᱮᱢᱳᱨᱟᱭᱤᱡᱽ ᱟᱹᱰᱤ ᱢᱚᱡᱽ ᱜᱮ ᱛᱟᱠᱚᱣᱟ, ᱢᱟᱱᱮ ᱡᱟᱦᱟᱱᱟᱜ ᱫᱤᱥᱟᱹ ᱫᱚᱦᱚ ᱫᱟᱲᱮ ᱦᱚᱸ ᱟᱹᱰᱤ ᱟᱸᱴ ᱢᱮᱱᱟᱜ ᱛᱟᱠᱚᱣᱟ᱾ ᱢᱮᱱᱠᱷᱟᱱ ᱱᱩᱠᱩ ᱪᱟᱹᱴᱩᱣᱟᱹ ᱠᱚᱲᱟ ᱜᱤᱫᱽᱨᱟᱹ ᱵᱟᱰᱟᱭᱟᱢ, ᱵᱤᱥᱮᱥ ᱠᱟᱛᱮ ᱱᱩᱠᱩ ᱮᱰᱩᱠᱮᱥᱚᱱ ᱨᱮ ᱱᱚᱣᱟ ᱫᱤᱢᱟᱜᱽ ᱵᱟᱠᱚ ᱞᱟᱜᱟᱣ ᱮᱫᱟ, ᱚᱞᱚᱜ ᱯᱟᱲᱦᱟᱜ ᱨᱮ ᱱᱚᱣᱟ ᱫᱤᱢᱟᱜᱽ ᱵᱟᱠᱚ ᱞᱟᱜᱟᱣ ᱮᱫᱟ᱾ ᱪᱟᱹᱴᱩᱣᱟᱹ ᱜᱤᱫᱽᱨᱟᱹ ᱡᱩᱫᱤ ᱡᱟᱦᱟᱸ ᱢᱤᱫ ᱫᱷᱚᱢ ᱚᱞᱚᱜ ᱯᱟᱲᱦᱟᱜ ᱨᱮ ᱫᱤᱢᱟᱜᱽ ᱮ ᱞᱟᱜᱟᱣ ᱠᱮᱫ, ᱩᱱᱤ ᱪᱟᱹᱴᱩᱣᱟᱹ ᱜᱤᱫᱽᱨᱟᱹ ᱛᱩᱞᱩᱡ ᱚᱠᱚᱭᱴᱟᱜ ᱥᱴᱩᱰᱮᱱᱴ ᱦᱚᱸ ᱵᱟᱠᱚ ᱫᱟᱲᱮᱭᱟᱜᱼᱟ, ᱡᱚᱛᱚ ᱦᱚᱲᱮ ᱯᱟᱲᱦᱟᱣ ᱵᱷᱟᱜᱟᱣ ᱩᱛᱟᱹᱨ ᱠᱚᱣᱟ᱾ ᱟᱨ ᱩᱱᱤ ᱜᱤᱫᱽᱨᱟᱹ ᱢᱚᱡᱽ ᱵᱮᱥᱴ ᱡᱟᱭᱜᱟ ᱨᱮ ᱪᱟᱞᱟᱜᱼᱟ, ᱢᱚᱡᱽ ᱪᱟᱹᱠᱨᱤ ᱦᱚᱸᱭ ᱧᱟᱢᱟ᱾ ᱛᱚ ᱚᱱᱟᱛᱮ ᱧᱮᱞ ᱠᱚᱣᱟ, ᱚᱠᱚᱭ ᱜᱤᱫᱽᱨᱟᱹ ᱱᱟᱥᱮᱭᱟᱜ ᱠᱚ ᱪᱟᱹᱴᱩᱣᱟᱹ ᱧᱚᱜ ᱜᱮᱭᱟ, ᱩᱱᱠᱩ ᱯᱟᱲᱦᱟᱜ ᱨᱮᱠᱚ ᱦᱮᱡ ᱟᱠᱟᱱᱟ, ᱢᱟᱱᱮ ᱩᱱᱠᱩ ᱪᱟᱹᱠᱨᱤ ᱠᱚ ᱧᱟᱢ ᱟᱠᱟᱫᱟ᱾ ᱛᱚ ᱚᱱᱟᱛᱮ ᱤᱧᱟᱹᱜ ᱢᱮᱱ ᱨᱮᱫᱚ ᱡᱮ ᱚᱠᱚᱭ ᱠᱚᱯᱮ ᱪᱟᱹᱴᱩᱣᱟᱹ ᱵᱟᱝ, ᱟᱯᱮ ᱫᱚ ᱢᱟᱱᱮ ᱢᱟᱰᱣᱟ ᱞᱟᱛᱟᱨ ᱨᱮ ᱰᱷᱮᱨ ᱵᱟᱝ ᱢᱟᱭᱤᱱᱰ ᱵᱟᱝ ᱞᱟᱜᱟᱣ ᱠᱟᱛᱮ, ᱡᱟᱦᱟᱸ ᱫᱚᱝ ᱥᱚᱜᱚᱭ ᱨᱮ, ᱡᱟᱛᱨᱟ ᱨᱮ ᱢᱟᱭᱤᱱᱰ ᱵᱟᱝ ᱞᱟᱜᱟᱣ ᱠᱟᱛᱮ, ᱟᱯᱮ ᱚᱞᱚᱜ ᱯᱟᱲᱦᱟᱜ ᱨᱮ ᱰᱷᱮᱨ ᱢᱟᱭᱤᱱᱰ ᱞᱟᱜᱟᱣ ᱯᱮ, ᱠᱟᱨᱚᱱ ᱟᱯᱮᱭᱟᱜ ᱢᱟᱭᱤᱱᱰ ᱟᱹᱰᱤ ᱢᱚᱡᱽ ᱜᱮᱭᱟ, ᱟᱹᱰᱤ ᱢᱮᱢᱳᱨᱟᱭᱤᱡᱽ ᱪᱷᱚᱢᱛᱟ ᱟᱹᱰᱤ ᱰᱷᱮᱨ ᱜᱮᱭᱟ᱾ ᱟᱯᱮ ᱚᱞᱚᱜ ᱯᱟᱲᱦᱟᱜ ᱨᱮ ᱢᱟᱭᱤᱱᱰ ᱞᱟᱜᱟᱣ ᱯᱮ, ᱧᱮᱞ ᱟᱯᱮ, ᱟᱯᱮ ᱟᱹᱰᱤ ᱟᱸᱴ ᱯᱮ ᱥᱟᱠᱥᱮᱥᱚᱜᱼᱟ᱾ ᱟᱨ ᱪᱟᱹᱴᱩᱣᱟᱹ ᱜᱤᱫᱽᱨᱟᱹ ᱵᱟᱝ ᱡᱚᱛᱚ ᱨᱮᱜᱮ ᱠᱚ ᱥᱟᱠᱥᱮᱥᱚᱜᱼᱟ, ᱠᱤᱱᱛᱩ ᱩᱱᱠᱩ ᱢᱚᱡᱽ ᱯᱚᱡᱮᱴᱤᱵᱷ ᱵᱤᱡᱽᱱᱮᱥ ᱨᱮ ᱵᱟᱹᱱᱩᱜ ᱛᱟᱠᱚᱣᱟ, ᱠᱟᱨᱵᱟᱨ ᱨᱮ ᱵᱟᱹᱱᱩᱜ ᱛᱟᱠᱚᱣᱟ, ᱡᱟᱦᱟᱱᱟᱜ ᱯᱟᱲᱦᱟᱜ ᱨᱮ ᱵᱟᱹᱱᱩᱜ ᱛᱟᱠᱚᱣᱟ᱾ ᱩᱱᱠᱩ ᱡᱟᱦᱟᱱᱟᱜ ᱨᱮᱜᱮ ᱠᱚ ᱢᱚᱡᱽ ᱯᱚᱡᱮᱴᱤᱵᱷ ᱨᱮᱠᱚ ᱠᱟᱹᱢᱤᱭᱟ ᱵᱟᱝ, ᱩᱱᱠᱩ ᱟᱹᱰᱤ ᱟᱸᱴ ᱠᱚ ᱥᱟᱠᱥᱮᱥ ᱜᱚᱫᱚᱜᱼᱟ᱾ ᱠᱤᱱᱛᱩ ᱱᱚᱣᱟ ᱪᱟᱹᱴᱩᱣᱟᱹ ᱜᱤᱫᱽᱨᱟᱹ ᱵᱟᱠᱚ ᱠᱟᱹᱢᱤᱭᱟ᱾ ᱛᱚ ᱤᱧᱟᱹᱜ ᱟᱥᱟ ᱫᱚᱦᱚ ᱢᱮᱱᱟᱜᱼᱟ ᱡᱮ ᱪᱟᱹᱴᱩᱣᱟᱹ ᱠᱚ ᱟᱯᱮ ᱢᱚᱡᱽ ᱠᱟᱹᱢᱤ ᱨᱮ ᱞᱟᱜᱟᱣ ᱯᱮ, ᱪᱟᱹᱴᱩᱣᱟᱹ ᱫᱤᱢᱟᱜᱽ ᱢᱚᱡᱽ ᱠᱟᱹᱢᱤ ᱨᱮ ᱞᱟᱜᱟᱣ ᱯᱮ᱾